ᱮ ᱢᱟᱢᱩᱱᱤ, ᱢᱟᱢᱩᱱᱤ, ᱮ ᱢᱟᱢᱩᱱᱤ᱾ ᱪᱮᱫ? ᱟᱸᱡᱚᱢ ᱢᱮ, ᱟᱸᱡᱚᱢ ᱢᱮ᱾ ᱪᱤᱠᱟᱹᱭᱮᱱᱟ ᱛᱚᱵᱮ? ᱞᱟᱸᱜᱟ ᱦᱚᱸ ᱵᱟᱢ ᱵᱩᱡᱷᱟᱹᱣᱮᱫ? ᱟᱹᱰᱤ ᱞᱟᱸᱜᱟᱧ ᱵᱩᱡᱷᱟᱹᱣᱮᱫᱼᱟ, ᱟᱨᱦᱚᱸ ᱠᱟᱹᱴᱤᱡ ᱞᱟᱝ ᱫᱩᱲᱩᱵ ᱡᱤᱨᱟᱹᱣ ᱧᱚᱜᱚᱜᱼᱟ᱾ ᱟᱨ ᱛᱤᱱᱟᱹᱜ ᱥᱟᱺᱜᱤᱧ ᱚᱲᱟᱜ ᱞᱟᱹᱭ ᱢᱮᱥᱮ, ᱪᱟᱞᱟᱜ ᱟᱞᱟᱝ᱾ ᱚᱲᱟᱜ ᱫᱚ ᱱᱚᱣᱟ ᱟᱹᱛᱩ ᱯᱟᱨᱚᱢᱮᱱ ᱠᱷᱟᱱ ᱜᱮ, ᱵᱩᱡᱷᱟᱹᱣ᱾ ᱚ ᱦᱚᱸ᱾ ᱥᱮᱴᱮᱨ ᱤᱫᱤ ᱠᱮᱜᱼᱟ ᱞᱟᱝ, ᱱᱟᱥᱮᱱᱟᱜ ᱫᱩᱲᱩᱵ ᱧᱚᱜᱚᱜ ᱢᱮᱥᱮ᱾ ᱠᱟᱹᱴᱤᱡ ᱞᱟᱸᱜᱟ ᱠᱟᱹᱴᱤᱡ ᱠᱚᱢ ᱧᱚᱜ ᱞᱮᱱ ᱜᱮ, ᱟᱫᱚ ᱟᱨᱦᱚᱸ ᱞᱟᱝ ᱛᱟᱲᱟᱢᱟ, ᱵᱩᱡᱷᱟᱹᱣ᱾ ᱟᱪᱪᱷᱟ, ᱴᱷᱤᱠ ᱜᱮᱭᱟ᱾ 5 ᱠᱤᱞᱳᱢᱤᱴᱟᱨ ᱞᱟᱝ ᱛᱟᱲᱟᱢ ᱠᱮᱫ ᱫᱚ᱾ ᱫᱩᱲᱩᱵ, ᱫᱩᱲᱩᱵ ᱧᱚᱜᱚᱜ, ᱫᱩᱲᱩᱵ᱾ ᱫᱚᱢᱮ ᱡᱳᱨᱤᱧ ᱞᱟᱸᱜᱟ ᱪᱟᱵᱟᱭᱮᱱᱟ, ᱵᱩᱡᱷᱟᱹᱣ ᱠᱮᱜᱼᱟᱢ ᱢᱟᱢᱩᱱᱤ? ᱫᱚᱢᱮ ᱡᱳᱨ᱾ ᱤᱧ ᱞᱟᱸᱜᱟ ᱪᱟᱵᱟᱭᱮᱱᱟ᱾ ᱟᱢ ᱦᱚᱸᱢ ᱞᱟᱸᱜᱟᱭᱮᱱᱟ? ᱟᱨ ᱟᱯᱮ ᱥᱮᱫ ᱢᱟ ᱱᱚᱣᱟ ᱪᱮᱫ ᱚᱠᱟ ᱦᱚᱨ ᱠᱚᱛᱮᱢ ᱟᱹᱜᱩ ᱠᱤᱫᱤᱧᱟ? ᱤᱧ ᱢᱟ ᱟᱞᱮ ᱥᱮᱫᱟᱜ ᱦᱚᱨ ᱫᱚ ᱱᱚᱝᱠᱟᱱ ᱜᱮ, ᱱᱤᱪᱚᱞ ᱧᱮᱞᱛᱮ ᱵᱚᱛᱚᱨᱮᱢ ᱵᱩᱡᱷᱟᱹᱣᱮᱜᱼᱟ ᱯᱟᱞᱮ᱾ ᱮ ᱢᱟᱢᱩᱱᱤ, ᱱᱩᱭ ᱟᱢ ᱛᱮᱧᱟᱝ ᱪᱮᱛᱟᱱ ᱨᱮ ᱯᱟᱹᱛᱭᱟᱹᱣ ᱫᱚᱦᱚᱭ ᱢᱮ, ᱵᱩᱡᱷᱟᱹᱣ᱾ ᱚᱱᱟ ᱛᱮᱜᱮ ᱛᱚ ᱚᱲᱟᱜ ᱠᱷᱚᱱᱤᱧ ᱦᱮᱡ ᱟᱠᱟᱱ᱾ ᱦᱳᱭ, ᱱᱚᱜᱼᱚᱭ ᱡᱮ ᱦᱚᱨ ᱵᱤᱨ ᱠᱚᱨᱮ ᱠᱩᱞ, ᱵᱟᱱᱟ, ᱛᱟᱹᱨᱩᱵ ᱡᱟᱦᱟᱸᱭ ᱠᱚᱠᱚ ᱧᱟᱢ ᱢᱮᱭᱟ, ᱱᱩᱭ ᱟᱢ ᱛᱮᱧᱟᱝ ᱫᱚ ᱪᱮᱫ ᱠᱷᱟᱹᱛᱤᱨ ᱦᱮᱱᱟᱭᱟ? ᱡᱷᱚᱛᱚ ᱦᱚᱲ ᱴᱷᱮᱱ ᱠᱷᱚᱱᱤᱧ ᱫᱩᱜ ᱢᱮᱭᱟ, ᱛᱟᱨᱯᱚᱨᱮᱧ ᱟᱯᱱᱟᱨ ᱢᱮᱭᱟ, ᱵᱩᱡᱷᱟᱹᱣ? ᱟᱪᱪᱷᱟ᱾ ᱠᱟᱛᱷᱟᱢ ᱵᱩᱡᱷᱟᱹᱣ ᱠᱮᱜᱼᱟ ᱥᱮ? ᱡᱩᱫᱤ ᱡᱟᱦᱟᱸᱭ ᱟᱢᱮ ᱟᱴᱟᱠ ᱢᱮᱭᱟᱭ, ᱢᱮᱱᱫᱚ ᱡᱩᱫᱤ ᱢᱤᱫᱴᱟᱝ ᱛᱟᱹᱨᱩᱵ ᱛᱟᱱᱟᱜ ᱦᱮᱡ ᱢᱮᱭᱟ, ᱜᱮᱨ ᱢᱮᱭᱟ, ᱥᱟᱸᱜᱮ ᱥᱟᱝ ᱱᱚᱝᱠᱟᱧ ᱜᱚᱦᱚᱲ ᱥᱩᱨ ᱜᱚᱫ ᱠᱟᱢᱟ, ᱱᱚᱝᱠᱟ, ᱵᱩᱡᱷᱟᱹᱣ ᱥᱮ? ᱢᱟᱱᱮ, ᱵᱟᱹᱧ ᱜᱮᱨ ᱦᱚᱪᱚᱭᱟ, ᱵᱩᱡᱷᱟᱹᱣ ᱥᱮ? ᱵᱩᱡᱷᱟᱹᱣ ᱠᱮᱜᱼᱟᱢ ᱢᱟᱢᱩᱱᱤ? ᱟᱞᱚᱢ ᱵᱚᱛᱚᱨᱚᱜᱼᱟ, ᱱᱩᱭ ᱟᱢ ᱛᱮᱧᱟᱝ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱤᱧ ᱫᱟᱹᱭ ᱚᱲᱟᱜ ᱨᱮ ᱢᱮᱱᱟᱭ ᱜᱮᱭᱟ ᱛᱚ? ᱦᱳᱭ, ᱟᱢ ᱫᱟᱹᱭ ᱫᱚ ᱚᱲᱟᱜ ᱨᱮᱜᱮ ᱢᱮᱱᱟᱭᱟ᱾ ᱵᱩᱡᱷᱟᱹᱣ ᱠᱮᱜᱼᱟᱢ ᱢᱟᱢᱩᱱᱤ? ᱦᱚᱸ᱾ ᱟᱢ ᱫᱚ ᱛᱤᱥ ᱦᱚᱸ ᱟᱞᱮ ᱥᱮᱱ ᱵᱟᱢ ᱦᱮᱡ ᱟᱠᱟᱱᱟ ᱥᱮ? ᱵᱟᱝᱟ᱾ ᱚᱱᱟ ᱠᱷᱟᱹᱛᱤᱨ ᱟᱢ ᱫᱚ ᱠᱟᱹᱴᱤᱡ ᱵᱚᱛᱚᱨ ᱫᱷᱟᱨᱟᱢ ᱵᱩᱡᱷᱟᱹᱣᱮᱫᱼᱟ᱾ ᱥᱟᱹᱨᱤ ᱥᱮ? ᱦᱳᱭ, ᱦᱳᱭ᱾ ᱟᱞᱮ ᱫᱚ ᱫᱤᱱ ᱱᱚᱣᱟ ᱦᱚᱨ ᱛᱮᱞᱮ ᱥᱮᱱᱚᱜ ᱠᱟᱱᱟ᱾ ᱟᱨ ᱟᱞᱮ ᱟᱹᱛᱩ ᱠᱩᱲᱤ ᱱᱚᱝᱠᱟ ᱛᱮ ᱱᱚᱣᱟ ᱦᱚᱨ ᱛᱮ ᱮᱠᱞᱟ ᱜᱮᱠᱚ ᱥᱮᱱᱚᱜᱼᱟ, ᱵᱟᱠᱚ ᱵᱚᱛᱚᱨᱚᱜᱼᱟ᱾ ᱮᱠᱞᱟ ᱜᱮ? ᱚ ᱦᱚᱸ᱾ ᱟᱢ ᱦᱚᱸ ᱚᱱᱟ ᱠᱷᱟᱹᱛᱤᱨᱤᱧ ᱢᱮᱛᱟᱢ ᱠᱟᱱᱟ, ᱟᱞᱚᱢ ᱵᱚᱛᱚᱨᱚᱜᱼᱟ᱾ ᱤᱧ ᱫᱚᱢᱮᱧ ᱵᱚᱛᱚᱨᱚᱜ ᱠᱟᱱᱟ ᱱᱚᱣᱟ᱾ ᱫᱚᱢᱮᱢ ᱵᱚᱛᱚᱨᱚᱜ ᱠᱟᱱᱟ? ᱟᱞᱚᱢ ᱵᱚᱛᱚᱨᱚᱜᱼᱟ᱾ ᱡᱩᱫᱤ ᱡᱟᱦᱟᱸᱭ ᱵᱟᱹᱲᱤᱡ ᱦᱚᱲ ᱠᱚ ᱡᱟᱦᱟᱸᱭ ᱡᱟᱦᱟᱱᱟᱜ ᱠᱚ ᱢᱮᱛᱟᱢᱟ, ᱵᱩᱡᱷᱟᱹᱣ, ᱡᱩᱫᱤ ᱟᱢ ᱥᱩᱨ ᱠᱚ ᱦᱤᱡᱩᱜᱼᱟ ᱥᱮ, ᱱᱚᱝᱠᱟ ᱱᱚᱝᱠᱟᱧ ᱜᱚᱦᱚᱲ ᱥᱩᱨ ᱢᱮᱛᱟᱭ, ᱱᱚᱝᱠᱟᱧ ᱛᱷᱟᱯᱟ ᱩᱛᱟᱹᱨ ᱠᱚᱣᱟ, ᱵᱩᱡᱷᱟᱹᱣ᱾ ᱵᱩᱡᱷᱟᱹᱣ ᱠᱮᱜᱼᱟᱢ ᱢᱟᱢᱩᱱᱤ? ᱦᱳᱭ, ᱦᱳᱭ᱾ ᱟᱞᱚᱢ ᱵᱚᱛᱚᱨᱚᱜᱼᱟ, ᱵᱩᱡᱷᱟᱹᱣ᱾ ᱵᱟᱝᱟ, ᱵᱟᱹᱧ ᱵᱷᱤᱲᱟᱹᱣ ᱦᱚᱪᱚ ᱟᱠᱚᱣᱟ ᱟᱢ ᱥᱮᱫ᱾ ᱵᱩᱡᱷᱟᱹᱣ ᱠᱮᱜᱼᱟᱢ? ᱦᱳᱭ᱾ ᱱᱩᱭ ᱟᱢ ᱛᱮᱧᱟᱝ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ? ᱢᱮᱱᱟᱜ ᱛᱤᱧᱟᱹ᱾ ᱢᱟᱢᱩᱱᱤ, ᱵᱚᱛᱚᱨᱮᱢ ᱵᱩᱡᱷᱟᱹᱣᱮᱫ ᱠᱷᱟᱱ ᱱᱚᱛᱮ ᱥᱩᱨ ᱧᱚᱜᱚᱜ ᱢᱮ᱾ ᱵᱟᱝ, ᱟᱞᱚᱢ ᱵᱟᱝ᱾ ᱢᱟᱥᱟ, ᱥᱩᱨ ᱱᱚᱛᱮ ᱧᱚᱜᱚᱜ ᱢᱮ᱾ ᱵᱟᱝᱟ ᱛᱤᱧᱟ, ᱵᱟᱹᱧ ᱵᱚᱛᱚᱨᱚᱜ ᱠᱟᱱᱟ᱾ ᱵᱟᱢ ᱵᱚᱛᱚᱨᱚᱜ ᱠᱟᱱᱟ? ᱵᱟᱝ᱾ ᱱᱚᱛᱮ ᱧᱚᱜ ᱦᱤᱡᱩᱜ ᱢᱮ᱾ ᱵᱟᱝᱟ, ᱵᱚᱛᱚᱨ ᱵᱟᱞᱮ ᱵᱩᱡᱷᱟᱹᱣᱟ᱾ ᱵᱟᱝᱟ, ᱵᱟᱹᱧ ᱵᱚᱛᱚᱨᱚᱜ ᱠᱟᱱᱟ᱾ ᱢᱟᱢᱩᱱᱤ, ᱟᱢᱟᱜ ᱛᱤ ᱫᱚ ᱟᱹᱰᱤ ᱥᱟᱯᱷᱟ ᱜᱮᱭᱟ ᱵᱟᱥᱮ? ᱦᱳᱭ᱾ ᱟᱹᱰᱤ ᱥᱟᱯᱷᱟ ᱛᱤ ᱛᱟᱢ ᱵᱟᱥᱮ ᱢᱟᱢᱩᱱᱤ? ᱦᱳᱭ᱾ ᱦᱮᱸ? ᱦᱳᱭ, ᱟᱫᱚ ᱪᱤᱠᱟᱹᱭᱮᱱ ᱛᱮ? ᱚᱱᱟ ᱱᱚᱥ ᱯᱟᱹᱞᱤᱥ᱾ ᱟᱹᱰᱤ ᱪᱚᱨᱚᱠ ᱱᱚᱥ ᱯᱟᱹᱞᱤᱥ ᱛᱟᱢ ᱵᱟᱥᱮ? ᱟᱹᱰᱤ ᱪᱚᱨᱚᱠ ᱛᱤ ᱛᱟᱢ, ᱟᱹᱰᱤ ᱪᱚᱨᱚᱠ ᱱᱚᱥ ᱯᱟᱹᱞᱤᱥ ᱛᱟᱢ ᱵᱟᱥᱮ? ᱦᱳᱭ ᱛᱤᱧᱟ, ᱟᱹᱰᱤ ᱪᱚᱨᱚᱠ ᱛᱤᱧ᱾ ᱢᱟᱢᱩᱱᱤ, ᱟᱞᱚᱢ ᱵᱚᱛᱚᱨᱚᱜᱼᱟ ᱢᱟᱢᱩᱱᱤ᱾ ᱵᱟᱝᱟ, ᱵᱟᱹᱧ ᱵᱚᱛᱚᱨᱚᱜ ᱠᱟᱱᱟ᱾ ᱱᱚᱣᱟ ᱥᱟᱠᱚᱢ ᱫᱚ ᱚᱠᱟᱨᱮᱢ ᱠᱤᱨᱤᱧ ᱞᱮᱜᱼᱟ ᱢᱟᱢᱩᱱ? ᱥᱟᱠᱚᱢ ᱱᱚᱣᱟ ᱢᱮᱲᱟ ᱨᱮ᱾ ᱢᱮᱲᱟ ᱨᱮ ᱵᱟ? ᱦᱳᱭ᱾ ᱟᱹᱰᱤ ᱪᱚᱨᱚᱠᱟᱜ ᱛᱟᱢ ᱵᱟᱥᱮ? ᱦᱳᱭ ᱛᱤᱧᱟ, ᱤᱧ ᱫᱤᱫᱤ ᱵᱤᱴᱤ ᱱᱚᱝᱠᱟᱱᱟᱜ ᱤᱧ ᱵᱷᱮᱡᱟ ᱠᱟᱣᱫᱮ ᱫᱚ᱾ ᱱᱚᱝᱠᱟᱱᱟᱜ? ᱦᱳᱭ᱾ ᱟᱢᱟᱜ ᱛᱤ ᱨᱮᱱᱟᱜ ᱜᱮ ᱤᱧ ᱫᱚ ᱠᱷᱩᱵ ᱪᱚᱨᱚᱠᱤᱧ ᱧᱮᱞᱮᱫᱼᱟ᱾ ᱦᱮᱸ, ᱦᱮᱸ᱾ ᱢᱟᱢᱩᱱᱤ, ᱱᱚᱣᱟ ᱵᱮᱜᱽ ᱨᱮᱫᱚ ᱪᱮᱫ ᱦᱮᱱᱟᱜ ᱛᱮ? ᱚᱱᱟ ᱨᱮᱫᱚ ᱞᱩᱜᱽᱲᱤ ᱠᱚ ᱵᱟᱝ ᱦᱟᱢᱟᱞᱮᱫ ᱢᱮᱭᱟ ᱢᱟᱢᱩᱱᱤ, ᱵᱟᱝ ᱦᱟᱢᱟᱞᱮᱫ ᱢᱮᱭᱟ᱾ ᱟᱹᱰᱤ ᱠᱮᱴᱮᱡ᱾ ᱱᱚᱝᱠᱟ, ᱱᱚᱝᱠᱟᱛᱮ ᱨᱟᱲᱟᱭ ᱢᱮ, ᱱᱚᱝᱠᱟᱛᱮ, ᱱᱚᱝᱠᱟ, ᱱᱚᱝᱠᱟᱛᱮ, ᱱᱚᱝᱠᱟᱛᱮ᱾ ᱛᱤᱧᱟ? ᱦᱮᱸ? ᱱᱚᱣᱟ ᱫᱚ ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱵᱮᱜᱽ ᱫᱚ ᱱᱚᱝᱠᱟ ᱛᱮᱠᱚ ᱨᱟᱲᱟᱭᱟ, ᱟᱢ ᱫᱚ ᱪᱮᱫ ᱱᱚᱝᱠᱟ ᱛᱮᱢ ᱨᱟᱲᱟᱭᱮᱫᱼᱟ? ᱥᱤᱢᱟᱹᱢ ᱯᱟᱨᱚᱢᱮᱜᱼᱟ᱾ ᱢᱟᱢᱩᱱᱤ, ᱵᱮᱜᱽ ᱤᱧ ᱨᱟᱲᱟᱭᱮᱫ ᱛᱟᱢᱟ, ᱦᱟᱢᱟᱞᱮᱫ ᱢᱮ ᱠᱷᱟᱹᱛᱤᱨ ᱤᱧᱤᱧ ᱜᱚᱜ ᱠᱮᱭᱟ ᱦᱩᱱᱟᱹᱝ᱾ ᱤᱧᱤᱧ ᱞᱟᱹᱭ ᱠᱟᱜᱼᱟ ᱦᱟᱢᱟᱞᱤᱧ ᱠᱟᱱᱟ ᱢᱮᱱᱛᱮ? ᱤᱧᱟᱜ ᱵᱮᱜᱽ ᱤᱧᱤᱧ ᱜᱚᱜ ᱠᱟᱜᱼᱟ᱾ ᱛᱤᱱ ᱨᱮᱦᱚᱸ ᱛᱚ ᱵᱟᱹᱧ, ᱩᱱᱟᱹᱜ ᱰᱷᱮᱨ ᱦᱚᱲ ᱞᱟᱝ ᱦᱮᱡ ᱮᱱᱟ, ᱛᱤᱱ ᱨᱮᱦᱚᱸ ᱛᱚ ᱵᱟᱹᱧ ᱞᱟᱹᱭ ᱠᱟᱜ ᱢᱮ ᱛᱮᱦᱮᱧ ᱵᱮᱜᱽ ᱜᱚᱜ ᱛᱤᱧ ᱢᱮ ᱢᱮᱱᱛᱮ᱾ ᱠᱷᱟᱹᱞᱤ ᱠᱷᱟᱹᱞᱤ ᱛᱮ ᱢᱟᱢᱩᱱᱤᱢ ᱟᱹᱲᱤᱥᱚᱜ ᱠᱟᱱᱟ᱾ ᱟᱞᱚᱢ ᱟᱹᱲᱤᱥᱚᱜᱼᱟ ᱢᱟᱢᱩᱱᱤ᱾ ᱱᱩᱭ ᱟᱢ ᱛᱮᱧᱟᱝ ᱦᱮᱱᱟᱭ ᱢᱟᱱᱮ ᱪᱮᱫ ᱨᱮ ᱮᱴᱠᱮᱴᱚᱬᱮ ᱨᱮᱜᱮ ᱵᱟᱭ ᱧᱩᱨ ᱦᱚᱪᱚᱣᱟᱢᱟ᱾ ᱚᱱᱟ ᱢᱟᱧ ᱵᱟᱰᱟᱭ ᱜᱮᱭᱟ᱾ ᱢᱟᱢᱩᱱᱤ, ᱟᱞᱚᱢ ᱟᱹᱲᱤᱥᱚᱜᱼᱟ, ᱢᱟᱢᱩᱱᱤ, ᱟᱞᱚᱢ ᱟᱹᱲᱤᱥᱚᱜᱼᱟ, ᱦᱳᱭ᱾ ᱟᱞᱚᱢ ᱟᱹᱲᱤᱥᱚᱜᱼᱟ ᱢᱟᱢᱩᱱᱤ, ᱟᱞᱚᱢ ᱟᱹᱲᱤᱥᱚᱜᱼᱟ᱾ ᱪᱮᱫ ᱦᱚᱸ ᱵᱟᱝ᱾ ᱛᱮᱧᱟᱝ, ᱦᱮᱸ? ᱱᱚᱣᱟ ᱥᱤᱢᱟᱹᱢ ᱯᱟᱨᱚᱢᱮᱫ ᱢᱮᱛᱟᱢ ᱠᱟᱹᱱᱟᱹᱧ, ᱚᱱᱠᱟ ᱫᱚ ᱟᱞᱚᱢ ᱠᱟᱹᱢᱤᱭᱟ᱾ ᱫᱩᱲᱩᱵ ᱡᱤᱨᱟᱹᱣᱮᱢ ᱞᱟᱹᱭᱟᱫ ᱫᱤᱧᱟ, ᱡᱤᱨᱟᱹᱣ ᱮᱱᱟᱹᱧ, ᱢᱮᱱᱠᱷᱟᱱ ᱚᱱᱟ ᱵᱮᱵᱟᱹᱲᱤᱡ ᱠᱚ ᱟᱞᱚᱢ ᱠᱟᱹᱢᱤ ᱵᱟᱲᱟᱭᱟ᱾ ᱵᱮᱵᱟᱹᱲᱤᱡ ᱫᱚ ᱵᱟᱹᱧ ᱠᱟᱹᱢᱤᱭᱮᱫᱼᱟ ᱢᱟᱢᱩᱱᱤ᱾ ᱟᱢ ᱛᱮᱧᱟᱝ ᱠᱟᱹᱱᱟᱹᱧ, ᱟᱢ ᱫᱚ ᱮᱴᱟᱜ ᱦᱚᱲ ᱫᱚ ᱪᱮᱫᱟᱜ ᱮᱢ ᱵᱷᱟᱹᱵᱤᱧ ᱠᱟᱱᱟ? ᱟᱢ ᱛᱮᱧᱟᱝ ᱠᱟᱹᱱᱟᱹᱧ᱾ ᱟᱢ ᱛᱮᱧᱟᱝ ᱦᱚᱸ ᱱᱚᱜᱼᱚᱭ ᱱᱚᱝᱠᱟᱢ ᱢᱚᱱᱮ ᱠᱟᱱᱟ ᱢᱟᱢᱩᱱᱤ᱾ ᱪᱮᱫ ᱤᱧ ᱢᱮᱛᱟᱢᱟ ᱢᱟᱥᱮ? ᱟᱢ ᱛᱮᱧᱟᱝ ᱦᱚᱸ ᱱᱚᱜᱼᱚᱭ ᱱᱚᱝᱠᱟ ᱢᱤᱫᱴᱟᱝ ᱠᱷᱟᱨᱟᱯ ᱱᱚᱡᱚᱨ ᱛᱮᱢ ᱧᱮᱞᱮ ᱠᱟᱱᱟ, ᱟᱫᱚ ᱪᱮᱫ ᱤᱧ ᱞᱟᱹᱭᱟ? ᱤᱧᱤᱧ ᱧᱮᱞᱮᱫ ᱢᱮᱭᱟ ᱥᱮ ᱟᱢ ᱜᱮᱢ ᱧᱮᱞᱤᱧ ᱠᱟᱱᱟ? ᱟᱞᱚ, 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 ᱟᱞᱚᱢ ᱟᱹᱲᱤᱥᱚᱜᱼᱟ ᱢᱟᱢᱩᱱᱤ, ᱟᱞᱚᱢ ᱟᱹᱲᱤᱥᱚᱜᱼᱟ᱾ ᱟᱞᱚᱢ ᱟᱹᱲᱤᱥᱚᱜᱼᱟ᱾ ᱛᱮᱧᱟᱝ᱾ ᱭᱟ, ᱤᱨᱤᱞ ᱠᱩᱲᱤ ᱛᱤᱧ ᱢᱟᱭ ᱫᱟᱹᱲ ᱵᱟᱹᱜᱤᱭᱟᱫᱤᱧ ᱫᱚᱭ᱾ ᱡᱩᱫᱤ ᱱᱩᱭ ᱫᱟᱹᱲ ᱵᱟᱹᱜᱤᱭᱟᱹᱧᱟᱭ, ᱛᱚᱵᱮ ᱤᱧ ᱮᱠᱞᱟ ᱪᱮᱫ ᱦᱚᱸ ᱠᱟᱹᱢᱤ ᱜᱮ ᱵᱟᱭ ᱦᱩᱭᱩᱜ ᱛᱤᱧᱟ᱾ ᱡᱟᱦᱟᱸᱧ ᱯᱞᱟᱱ ᱞᱮᱜᱼᱟ, ᱤᱨᱤᱞ ᱠᱩᱲᱤ ᱱᱚᱣᱟ ᱱᱤᱪᱚᱞ ᱦᱚᱨᱛᱮ ᱤᱫᱤ ᱠᱟᱛᱮᱫ ᱠᱟᱹᱴᱤᱡ ᱤᱧ ᱫᱩᱞᱟᱹᱲ ᱧᱚᱜ ᱠᱮᱭᱟ ᱦᱩᱱᱟᱹᱝ, ᱚᱱᱟ ᱦᱚᱸ ᱵᱟᱭ ᱜᱟᱱᱚᱜ ᱛᱤᱧᱟ᱾ ᱡᱟᱦᱟᱸ ᱞᱮᱠᱟ ᱛᱮᱜᱮ ᱠᱩᱫᱟᱹᱣ ᱥᱟᱵ ᱦᱩᱭᱟᱹᱧᱟ, ᱵᱟᱠᱷᱟᱡ ᱡᱩᱫᱤ ᱦᱟᱸᱜ ᱚᱠᱚᱭ ᱠᱚᱭ ᱞᱟᱹᱭᱟ ᱠᱚ ᱠᱷᱟᱱ, ᱠᱟᱛᱷᱟ ᱯᱩᱨᱟᱹ ᱠᱷᱟᱨᱟᱯ ᱩᱛᱟᱹᱨᱚᱜᱼᱟ᱾ ᱦᱟᱯᱮᱧ ᱠᱩᱫᱟᱹᱣ ᱥᱟᱵ ᱞᱮᱜᱮ᱾ No, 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 no. ᱟᱹᱰᱤ ᱞᱚᱞᱚ ᱞᱚᱞᱚᱧ ᱯᱟᱲᱟᱣ ᱠᱮᱜᱼᱟ ᱤᱨᱤᱞ ᱠᱩᱲᱤ ᱫᱩᱞᱟᱹᱲ᱾ ᱤᱨᱤᱞ ᱠᱩᱲᱤ ᱫᱚᱭ ᱡᱟᱦᱟᱸᱭᱮᱱ ᱜᱮ, ᱤᱧ ᱫᱚᱧ ᱩᱴᱷᱟᱹᱣ ᱡᱚᱝᱟ᱾ ᱟᱫᱚ ᱤᱨᱤᱞ ᱠᱩᱲᱤᱭᱟᱜ ᱠᱟᱛᱷᱟ ᱫᱚ ᱵᱟᱹᱧ ᱵᱩᱡᱷᱟᱹᱣᱟ᱾ ᱮ ᱛᱮᱧᱟᱝ, ᱮ ᱛᱮᱧᱟᱝ᱾ ᱚᱠᱚᱭ? ᱟᱢ ᱫᱚ ᱚᱠᱚᱭ? ᱤᱧ ᱫᱚ ᱤᱧ ᱜᱮ᱾ ᱟᱢ ᱜᱮ? ᱦᱳᱭ᱾ ᱤᱧ ᱫᱚ ᱵᱟᱹᱧ ᱴᱷᱤᱠ ᱟᱠᱟᱫ ᱢᱮᱭᱟ ᱟᱢ ᱫᱚ᱾ ᱮ ᱛᱮᱧᱟᱝ, ᱤᱨᱤᱞ ᱢᱮ ᱠᱩᱲᱤ ᱢᱟᱢᱩᱱᱤ᱾ ᱤᱨᱤᱞᱤᱧ ᱠᱩᱲᱤ ᱢᱟᱢᱩᱱᱤ? ᱤᱨᱤᱞᱤᱧ ᱠᱩᱲᱤ ᱠᱚ ᱵᱟᱹᱱᱩᱜ ᱠᱚᱣᱟ, ᱟᱨ ᱢᱟᱢᱩᱱᱤ ᱧᱩᱛᱩᱢᱟᱱ ᱠᱩᱲᱤ ᱦᱚᱸ ᱤᱧ ᱫᱚ ᱵᱟᱹᱧ ᱧᱮᱞ ᱴᱷᱤᱠ ᱟᱠᱟᱫ ᱠᱚᱣᱟ᱾ ᱟᱢ ᱫᱚ ᱯᱮᱲᱟ ᱵᱩᱰᱷᱤ, ᱟᱢᱟᱜ ᱦᱚᱨ ᱛᱮ ᱨᱩᱣᱟᱹᱲ ᱡᱚᱝᱟᱜ ᱢᱮ᱾ ᱮ ᱛᱮᱧᱟᱝ, ᱵᱟᱢ ᱧᱮᱞ ᱴᱷᱤᱠᱟᱹᱧ ᱠᱟᱱᱟ? ᱢᱟᱥᱮ, ᱢᱟᱥᱮ, ᱟᱹᱰᱤ ᱡᱳᱨ ᱠᱚ ᱫᱟᱞ ᱟᱠᱟᱫ ᱢᱮ ᱫᱚ᱾ ᱦᱟᱯᱮ, ᱦᱟᱯᱮ᱾ ᱪᱤᱠᱟᱹᱭᱮᱱᱟ? ᱟᱞᱚᱢ ᱥᱟᱵᱤᱧᱟ ᱱᱚᱰᱮ ᱫᱚ, ᱢᱮᱫ ᱫᱚ ᱛᱮᱦᱮᱧ ᱫᱚ ᱟᱫᱚ ᱯᱟᱞᱮ ᱵᱟᱝ ᱨᱟᱲᱟᱜ ᱛᱤᱧᱟ᱾ ᱡᱟᱦᱟᱸ ᱞᱮᱠᱟ ᱚᱱᱟ ᱚᱲᱟᱜ ᱦᱚᱲ ᱠᱚ ᱚᱫᱷᱟᱣ ᱠᱤᱫᱤᱧᱟ ᱥᱮ, ᱡᱟᱦᱟᱸ ᱨᱮ ᱟᱢᱮᱢ ᱫᱟᱹᱲ ᱵᱚᱞᱚ ᱞᱮᱱᱟ, ᱪᱮᱫ ᱠᱚᱪᱚᱝ ᱮᱢ ᱯᱷᱟᱥᱟᱨ ᱯᱷᱩᱥᱩᱨᱟᱜ ᱠᱚᱣᱟ᱾ ᱤᱧ ᱢᱟ ᱫᱟᱞ ᱫᱟᱞ ᱛᱮ ᱱᱚᱣᱟ ᱢᱮᱫ ᱠᱚᱢᱟ ᱠᱚ ᱫᱟᱞ ᱡᱚᱭᱮᱱᱴ ᱜᱚᱫ ᱠᱟᱜ ᱛᱤᱧᱟ᱾ ᱮ ᱛᱮᱧᱟᱝ, ᱟᱢ ᱢᱟ ᱵᱟᱢ ᱵᱩᱡᱷᱟᱹᱜ ᱠᱟᱱ ᱫᱚ, ᱚᱸᱰᱮ ᱤᱨᱤᱞ ᱠᱩᱲᱤ ᱦᱤᱥᱟᱹᱵ ᱛᱮᱦᱚᱸ ᱵᱟᱢ ᱤᱭᱟᱹᱧ ᱠᱟᱱ ᱛᱮ ᱟᱢ ᱫᱚᱢ ᱫᱩᱞᱟᱹᱲᱤᱧ ᱠᱟᱱ ᱛᱟᱦᱮᱸᱫ ᱫᱚ᱾ ᱫᱩᱞᱟᱹᱲᱮᱫ ᱢᱤᱭᱟᱹᱧ ᱱᱟ, ᱮᱛᱷᱟᱭᱮᱫ ᱢᱤᱭᱟᱹᱧ᱾ ᱤᱧ ᱫᱚ ᱠᱟᱹᱴᱤᱡ ᱱᱟᱥᱮ ᱱᱟᱥᱮ ᱫᱩᱞᱟᱹᱲ ᱥᱟᱱᱟᱧ ᱠᱟᱱ ᱛᱟᱦᱮᱸᱜᱼᱟ, ᱟᱫᱚ ᱟᱢ ᱫᱚ ᱛᱟ ᱢᱮᱱᱛᱮ ᱟᱢ ᱫᱚᱢ ᱫᱟᱹᱲ ᱵᱚᱞᱚᱱᱟ ᱦᱚᱲ ᱚᱲᱟᱜ᱾ ᱟᱫᱚ ᱵᱚᱛᱚᱨ ᱜᱤᱧ ᱵᱩᱡᱷᱟᱹᱣ ᱠᱮᱫ ᱫᱚ, ᱟᱫᱚ ᱵᱟᱹᱧ ᱫᱟᱹᱲᱟ ᱥᱮ ᱪᱮᱫ? ᱡᱩᱫᱤᱢ ᱫᱟᱹᱲ ᱠᱮᱜᱼᱟ, ᱩᱱᱠᱩ ᱵᱟᱢ ᱢᱮᱛᱟ ᱠᱚ ᱠᱟᱱᱟ, ᱱᱩᱭ ᱫᱚ ᱤᱧ ᱛᱮᱧᱟᱝ ᱠᱟᱱᱟᱭ ᱢᱮᱱᱛᱮ ᱟᱞᱚᱯᱮ ᱫᱟᱞᱮᱭᱟ? ᱞᱟᱹᱭ ᱫᱩᱧ ᱞᱟᱹᱭ ᱟᱠᱚ ᱠᱟᱱ ᱜᱮ ᱛᱟᱦᱮᱸᱫ, ᱩᱱᱠᱩ ᱢᱟ ᱤᱧᱟᱹᱜ ᱠᱟᱛᱷᱟ ᱜᱮ ᱵᱟᱠᱚ ᱵᱩᱡᱷᱟᱹᱣ ᱞᱮᱫᱼᱟ, ᱩᱱᱠᱩ ᱢᱟ ᱫᱚᱢᱮ ᱠᱚ ᱚᱫᱷᱟᱣ ᱠᱮᱫ ᱢᱮᱭᱟ᱾ ᱟᱢ ᱫᱚ ᱫᱩ ᱨᱩᱣᱟᱹᱲ ᱥᱮᱱᱚᱜ ᱢᱮ, ᱤᱧ ᱫᱚ ᱵᱟᱹᱧ ᱴᱷᱤᱠᱟᱹ ᱠᱟᱜ ᱢᱮᱭᱟ, ᱵᱟᱹᱧ ᱤᱫᱤ ᱢᱮᱭᱟ᱾ ᱛᱮᱧᱟᱝ, ᱵᱟᱝᱟ, ᱵᱟᱝᱟ, ᱯᱞᱤᱡᱽ, ᱯᱞᱤᱡᱽ, ᱤᱫᱤ ᱛᱚᱨᱟᱧ ᱢᱮ ᱥᱮ᱾ ᱤᱫᱤ ᱢᱤᱭᱟᱹᱧ, ᱟᱨᱦᱚᱸ ᱦᱚᱨ ᱨᱮ ᱚᱠᱟ ᱨᱮᱪᱚᱝ ᱮᱢ ᱫᱟᱹᱲ ᱵᱚᱞᱚᱱᱟ, ᱟᱨᱦᱚᱸ ᱠᱚ ᱚᱫᱷᱟᱭᱤᱧᱟ᱾ ᱤᱧ ᱫᱚ ᱪᱮᱫ ᱚᱫᱷᱟᱣ ᱡᱚᱢ ᱵᱟᱠᱷᱨᱟ ᱜᱮ ᱟᱢ ᱛᱮᱧᱟᱝ ᱟᱠᱟᱱᱟᱹᱧ? ᱵᱟᱝᱟ᱾ ᱟᱫᱚ? ᱚᱱᱠᱟ ᱫᱚ ᱵᱟᱝᱟ, ᱟᱢ ᱫᱚ ᱚᱱᱟ ᱵᱮᱵᱟᱹᱲᱤᱡ ᱜᱮ ᱱᱚᱡᱚᱨ ᱛᱮ ᱪᱮᱫᱟᱜ ᱮᱢ ᱠᱚᱭᱚᱜ ᱵᱟᱲᱟᱧᱟ ᱞᱟᱹᱭ ᱢᱮ? ᱱᱤᱛ ᱫᱚ ᱚᱠᱟ ᱱᱚᱡᱚᱨ ᱛᱤᱧ ᱠᱚᱭᱚᱜᱮᱫ ᱢᱮᱛᱮ ᱢᱤᱫᱴᱟᱝ ᱱᱚᱡᱚᱨ ᱛᱤᱧ ᱠᱚᱭᱚᱜ ᱠᱟᱜ ᱢᱮ ᱫᱚ? ᱦᱳᱭ, ᱚᱱᱟ ᱛᱮᱜᱮ ᱛᱚ, ᱚᱱᱟ ᱢᱟᱱᱮ ᱫᱩᱞᱟᱹᱲᱮᱢ ᱩᱭᱦᱟᱹᱨᱮᱫ ᱠᱷᱟᱹᱛᱤᱨ ᱥᱮ ᱵᱟᱨᱭᱟ ᱱᱚᱡᱚᱨ ᱛᱮᱢ ᱠᱚᱭᱚᱜ ᱤᱧ ᱠᱟᱱ ᱛᱟᱦᱮᱸᱫ᱾ ᱱᱤᱛᱚᱜ ᱫᱚ ᱵᱮᱥ ᱱᱚᱡᱚᱨ ᱛᱮ, ᱢᱤᱫᱴᱤᱡ ᱱᱚᱡᱚᱨ ᱛᱮᱢ ᱠᱚᱭᱚᱜ ᱤᱧ ᱠᱟᱱᱟ᱾ ᱢᱤᱫᱴᱟᱝ ᱱᱚᱡᱚᱨ ᱫᱚ ᱵᱮᱥ ᱱᱚᱡᱚᱨ ᱵᱟᱝ᱾ ᱦᱳᱭ᱾ ᱟᱨ ᱟᱢ ᱞᱟᱹᱜᱤᱫ ᱜᱮ᱾ ᱟᱨ ᱚᱱᱟ ᱦᱚᱸᱢ ᱫᱟᱞ ᱯᱚᱥᱟᱜ ᱤᱧ ᱠᱷᱟᱱ ᱛᱟᱹᱦᱩ ᱵᱮᱥᱚᱜᱚᱜᱼᱟ ᱵᱟ? ᱵᱟᱝᱟ, ᱛᱟᱹᱦᱩ ᱵᱮᱥ᱾ ᱟᱫᱚ ᱟᱢ ᱫᱚ ᱡᱟᱦᱟᱸ ᱥᱮᱱ ᱜᱮ ᱥᱮᱱᱚᱜ ᱢᱮ, ᱤᱧ ᱫᱚ ᱪᱟᱞᱟᱣ ᱦᱚᱪᱚᱧ ᱢᱮ᱾ ᱮ ᱛᱤᱧᱟ᱾ ᱪᱮᱫ? ᱤᱧᱟᱜ ᱫᱩᱞᱟᱹᱲ ᱫᱚ ᱚᱠᱟ ᱞᱮᱠᱟᱱ ᱛᱮ? ᱟᱢᱟᱜ ᱫᱩᱞᱟᱹᱲ ᱫᱚ ᱞᱚᱞᱚ ᱞᱚᱞᱚ ᱫᱩᱞᱟᱹᱲ᱾ ᱮ ᱵᱟᱹᱵᱩ, ᱭᱟ, ᱠᱟᱹᱭᱞᱩᱢ ᱴᱷᱤᱠᱟᱹᱭᱟ, ᱠᱟᱹᱭᱞᱩ? ᱦᱮᱸ᱾ ᱠᱟᱹᱭᱞᱩ ᱛᱟᱠᱚ ᱚᱲᱟᱜ ᱫᱚ ᱚᱠᱟᱨᱮ? ᱦᱮᱸ, ᱚᱸᱰᱮ᱾ ᱚᱱᱮ ᱚᱸᱰᱮ? ᱦᱳᱭ᱾ ᱭᱟ, ᱚᱲᱟᱜ ᱨᱮ ᱢᱮᱱᱟᱜ ᱠᱚᱣᱟ? ᱦᱮᱸ᱾ ᱢᱮᱱᱟᱜ ᱠᱚᱣᱟ ᱵᱟ? ᱦᱮᱸ᱾ ᱠᱟᱹᱭᱞᱩ ᱫᱚᱢ ᱪᱤᱞᱤᱭᱟ? ᱠᱟᱠᱟᱭ᱾ ᱠᱟᱠᱟ ᱵᱟ? ᱦᱮᱸ᱾ ᱟᱢ ᱠᱟᱠᱟ ᱠᱟᱱᱟᱭᱟ? ᱦᱮᱸ᱾ ᱟᱪᱪᱷᱟ, ᱚᱱᱮ ᱚᱱᱟ ᱚᱲᱟᱜ ᱛᱚ? ᱦᱳᱭ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱱᱟ ᱵᱟᱲᱟᱭᱟᱢ ᱛᱚ ᱵᱮᱥ ᱴᱷᱤᱠ? ᱦᱮᱸ᱾ ᱦᱮᱸ, ᱟᱢ ᱠᱟᱠᱟ ᱠᱟᱱᱟᱭ ᱵᱟ? ᱦᱮᱸ᱾ ᱮ ᱛᱤᱧᱟ, ᱛᱤᱨᱮᱢ ᱥᱮᱴᱮᱨ ᱫᱟ? ᱦᱟᱯᱮ, ᱦᱟᱯᱮ, ᱯᱟᱨᱠᱚᱢ ᱤᱧ ᱵᱤᱞᱚᱢ ᱠᱟᱱᱟ, ᱦᱟᱯᱮ ᱫᱩᱲᱩᱵ ᱦᱟᱛᱟᱲᱚᱜ ᱢᱮ᱾ ᱫᱩᱲᱩᱵ ᱢᱮ, ᱫᱩᱲᱩᱵ ᱢᱮ᱾ ᱤᱧ ᱫᱟᱜ ᱠᱚᱧ ᱟᱹᱜᱩᱭ ᱞᱮᱜᱮ, ᱫᱩᱲᱩᱵ ᱢᱮ ᱛᱮᱧᱟᱝ, ᱫᱩᱲᱩᱵ ᱢᱮ᱾ ᱭᱟ, ᱱᱩᱭ ᱦᱚᱲ ᱫᱚ ᱛᱮᱧᱟᱝ ᱛᱮᱧᱟᱝᱚᱜ ᱠᱟᱱᱟᱭ᱾ ᱵᱟᱹᱧ ᱵᱩᱡᱷᱟᱹᱣ ᱫᱟᱲᱮᱭᱟᱜ ᱠᱟᱱᱟ ᱵᱮᱯᱟᱨᱴᱟ ᱪᱮᱫ᱾ ᱥᱮ ᱛᱮᱧᱟᱝ ᱞᱮᱠᱟᱭ ᱧᱮᱞᱤᱧ ᱠᱟᱱᱟᱭ? ᱟᱡ ᱛᱮᱧᱟᱝ ᱞᱮᱠᱟ ᱯᱟᱞᱮᱧ ᱧᱮᱞᱚᱜ ᱠᱟᱱᱟ᱾ ᱦᱟᱯᱮ ᱫᱟᱜ ᱮ ᱟᱹᱜᱩ ᱞᱮᱜᱮ, ᱛᱟᱭᱚᱢ ᱛᱮ ᱧᱮᱞ ᱦᱩᱭᱩᱜᱼᱟ᱾ ᱫᱮ ᱛᱮᱧᱟᱝ ᱫᱮ᱾ ᱢᱟ, ᱢᱟ, ᱟᱹᱨᱩᱵ ᱦᱤᱡᱩᱜ ᱢᱮ᱾ ᱟᱫᱚᱧ ᱟᱹᱨᱩᱵ ᱩᱛᱟᱹᱨᱚᱜᱼᱟ ᱩᱱ ᱞᱚᱜᱚᱱ? ᱦᱳᱭ, ᱟᱹᱨᱩᱵ ᱜᱚᱫᱚᱜ ᱢᱮᱥᱮ ᱫᱩᱥᱮ᱾ ᱦᱮᱸ? ᱟᱹᱨᱩᱵ ᱦᱤᱡᱩᱜ ᱢᱮ ᱫᱩᱥᱮ᱾ ᱟᱹᱨᱩᱵ᱾ ᱭᱟ ᱢᱟ, ᱟᱹᱨᱩᱵ ᱠᱚᱭ ᱢᱮᱛᱟ ᱫᱤᱧᱟᱭ ᱟᱨᱦᱚᱸ᱾ ᱚᱠᱟ ᱞᱮᱠᱟᱱ ᱦᱚᱲ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱚᱢ ᱜᱚᱫ ᱢᱮ᱾ ᱪᱮᱫ ᱠᱚ ᱱᱚᱣᱟ? ᱩᱱᱟᱹᱜ ᱡᱷᱟᱹᱞ ᱠᱷᱚᱱᱮᱢ ᱦᱮᱡ ᱟᱠᱟᱱᱟ, ᱢᱟᱥᱮ ᱩᱱᱟᱹᱜ ᱛᱤᱨᱮ ᱛᱟᱨᱟᱢ ᱚᱰᱚᱠ ᱠᱟᱱᱟ, ᱦᱮᱸ ᱪᱚ, ᱦᱚᱨ ᱵᱤᱨ ᱢᱟᱥᱮ᱾ ᱟᱢ ᱡᱚᱢ ᱢᱮ ᱛᱚ᱾ ᱦᱳᱭ, ᱡᱚᱢ ᱢᱮ, ᱡᱚᱢ ᱢᱮ᱾ ᱤᱥ᱾ ᱭᱟ, ᱡᱚᱢᱟᱜ ᱠᱚᱭ ᱟᱹᱜᱩ ᱩᱛᱟᱹᱨ ᱟᱹᱫᱤᱧ ᱫᱚ᱾ ᱵᱟᱹᱧ ᱵᱩᱡᱷᱟᱹᱣ ᱫᱟᱲᱮᱭᱟᱜ ᱠᱟᱱᱟ ᱥᱮ ᱱᱩᱭ ᱫᱚᱭ ᱢᱮᱱᱴᱟᱞ ᱜᱮᱭᱟ᱾ ᱦᱟᱯᱮ ᱡᱚᱢᱟᱜ ᱮ ᱮᱢ ᱠᱟᱜᱼᱟᱭ ᱡᱚᱠᱷᱚᱱ, ᱦᱟᱯᱮᱧ ᱡᱚᱢ ᱠᱟᱜ ᱜᱮ᱾ ᱮ ᱛᱮᱧᱟᱝ, ᱡᱚᱢ ᱦᱩᱭ ᱠᱮᱜᱼᱟᱢ? ᱦᱳᱭ, ᱱᱟ, ᱱᱟ, ᱡᱚᱢ᱾ ᱫᱟᱜ ᱠᱟᱹᱡ ᱛᱤᱨᱯᱤᱭᱟᱜ ᱛᱟᱢ᱾ ᱡᱚᱢ ᱦᱩᱭ ᱫᱚ ᱪᱮᱫ? ᱚ ᱦᱚᱸ᱾ ᱤᱱᱟᱹᱜ ᱜᱤᱧ ᱡᱚᱢᱟ, ᱵᱩᱡᱷᱟᱹᱣ᱾ ᱤᱱᱟᱹᱜ ᱜᱮᱢ ᱡᱚᱢᱟ? ᱱᱚᱜᱼᱚᱭ ᱡᱚᱢ ᱠᱟᱛᱮ ᱜᱤᱧ ᱦᱮᱡ ᱞᱮᱱᱟ, ᱵᱩᱡᱷᱟᱹᱣ᱾ ᱟᱪᱪᱷᱟ᱾ ᱟᱫᱚᱢ ᱞᱚᱜᱚᱱᱚᱜ ᱠᱟᱱᱟ ᱥᱮ ᱛᱮᱧᱟᱝ? ᱟᱪᱪᱷᱟ, ᱮᱱᱟᱝ ᱠᱷᱚᱡ ᱛᱮᱧᱟᱝ, ᱛᱮᱧᱟᱝ ᱤᱧᱮᱢ ᱦᱚᱦᱚᱧ ᱠᱟᱱᱟ᱾ ᱦᱮᱸ᱾ ᱵᱟᱹᱧ ᱴᱷᱤᱠᱟᱹ ᱫᱟᱲᱮᱭᱟᱜ ᱠᱟᱱᱟ, ᱚᱠᱚᱭ ᱛᱮᱧᱟᱝ ᱦᱟᱸᱜ ᱮᱢ ᱵᱷᱟᱹᱵᱤᱧ ᱠᱟᱱᱟ? ᱮ ᱛᱮᱧᱟᱝ, ᱟᱢ ᱫᱚ ᱢᱟᱥᱮᱢ ᱢᱟᱡᱟᱠᱮᱜᱼᱟ᱾ ᱡᱚᱢ ᱦᱩᱭ ᱠᱮᱜᱼᱟᱢ, ᱟᱨ ᱯᱟᱪᱮᱢ ᱞᱚᱜᱚᱱᱚᱜ ᱠᱟᱱᱟ᱾ ᱡᱚᱢ ᱢᱟᱢ ᱡᱚᱢ ᱠᱮᱜᱼᱟ, ᱛᱚᱵᱮᱢ ᱞᱚᱜᱚᱱᱚᱜ ᱠᱟᱱ ᱠᱷᱟᱱ ᱫᱩ, ᱛᱚᱵᱮ ᱚᱰᱚᱠᱚᱜ ᱢᱮ᱾ ᱢᱟᱱᱮᱧ ᱥᱮᱱᱚᱜᱼᱟ? ᱦᱳᱭ᱾ ᱨᱩᱣᱟᱹᱲᱟᱹᱧ? ᱦᱳᱭ᱾ ᱥᱮ ᱚᱱᱟ ᱫᱟᱜ ᱢᱟᱹᱰᱤ ᱠᱚᱧ ᱪᱚᱸᱫᱟ ᱛᱚᱨᱟ ᱟᱢᱟ, ᱡᱚᱢ ᱛᱚᱨᱟᱭᱟ᱾ ᱦᱮᱡ ᱮᱱᱟᱹᱧ, ᱥᱟᱸᱜᱮ ᱥᱟᱝ ᱫᱟᱜ ᱮᱢ ᱚᱰᱚᱠ ᱟᱹᱫᱤᱧᱟ, ᱟᱨᱚ ᱥᱟᱸᱜᱮ ᱥᱟᱝ ᱡᱚᱢᱟᱜ ᱮᱢ ᱮᱢᱟᱫᱤᱧᱟ, ᱦᱳᱭ᱾ ᱟᱨᱚ ᱱᱤᱛ ᱫᱚᱢ ᱵᱷᱮᱡᱟ ᱨᱩᱣᱟᱹᱲᱤᱧ ᱠᱟᱱᱟ᱾ ᱮ ᱛᱮᱧᱟᱝ, ᱟᱫᱚᱢ ᱞᱚᱜᱚᱱᱚᱜ ᱠᱟᱱ ᱫᱚ, ᱚᱱᱟ ᱛᱮᱜᱮ ᱛᱚᱧ ᱵᱷᱮᱡᱟᱭᱮᱫ ᱢᱮ᱾ ᱟᱫᱚ ᱪᱮᱫ ᱫᱚᱨᱠᱟᱨᱤᱧ ᱦᱮᱡ ᱟᱠᱟᱱᱟ, ᱚᱱᱟ ᱵᱟᱝ ᱵᱟᱲᱟᱭ ᱠᱟᱛᱮᱫ ᱠᱷᱟᱹᱞᱤ ᱚᱱᱠᱟ ᱥᱟᱸᱜᱮ ᱥᱟᱸᱜᱮᱢ ᱵᱷᱮᱡᱟ ᱨᱩᱣᱟᱹᱲᱤᱧ ᱠᱟᱱᱟ᱾ ᱚᱠᱟ ᱪᱮᱫ ᱤᱧ ᱞᱟᱹᱭᱟ? ᱟᱹᱰᱤ ᱰᱮᱧᱡᱟᱨ ᱵᱟᱹᱦᱩ ᱠᱩᱲᱤ ᱛᱮᱭᱟ᱾ ᱪᱮᱫ ᱮᱢ ᱞᱟᱹᱭ ᱠᱮᱜᱼᱟ ᱥᱮ? ᱵᱟᱝᱟ, ᱪᱮᱫ ᱦᱚᱸ ᱵᱟᱝᱟ, ᱪᱮᱫ ᱦᱚᱸ ᱵᱟᱝᱟ᱾ ᱠᱟᱛᱷᱟ ᱫᱚ ᱦᱩᱭᱩᱜ ᱠᱟᱱᱟ, ᱤᱧ ᱡᱮ ᱚᱠᱚᱭ ᱛᱮᱧᱟᱝ ᱮᱢ ᱵᱷᱟᱹᱵᱤᱧ ᱠᱟᱱ ᱫᱚ, ᱚᱠᱚᱭ ᱛᱮᱧᱟᱝ ᱢᱟᱥᱮ? ᱤᱧ ᱫᱚ ᱚᱠᱚᱭ ᱛᱮᱧᱟᱝ ᱠᱟᱱᱟ? ᱮ, ᱵᱟᱹᱧ ᱵᱟᱲᱟᱭ ᱞᱮᱠᱟᱢ ᱞᱟᱹᱭᱮᱫ ᱫᱚ ᱛᱮᱧᱟᱝ᱾ ᱚᱠᱚᱭ ᱛᱮᱧᱟᱝ? ᱫᱚᱨᱭᱟ ᱫᱷᱟᱨᱮ ᱛᱮᱧᱟᱝ ᱠᱟᱱ ᱫᱚᱢ᱾ ᱫᱚᱨᱭᱟ ᱫᱷᱟᱨᱮ ᱛᱮᱧᱟᱝ? ᱦᱮᱸ? ᱫᱚᱨᱭᱟ ᱫᱷᱟᱨᱮ ᱛᱮᱧᱟᱝ? ᱦᱳᱭ᱾ ᱡᱤᱱᱫᱮᱜᱤ ᱨᱮ ᱫᱚᱨᱭᱟ ᱵᱟᱹᱧ ᱧᱮᱞ ᱠᱟᱜᱼᱟ᱾ ᱟᱫᱚ ᱛᱚᱵᱮ ᱟᱢ ᱫᱚᱢ ᱚᱠᱚᱭ ᱠᱟᱱᱟ? ᱚᱱᱟ ᱠᱟᱛᱷᱟ ᱜᱮ ᱛᱚ, ᱚᱱᱟ ᱠᱟᱛᱷᱟ ᱜᱮ ᱞᱟᱹᱭ ᱥᱟᱱᱟᱧ ᱠᱟᱱᱟ ᱮᱱᱟᱝ ᱠᱷᱚᱡ᱾ ᱞᱟᱹᱭ ᱨᱮᱱᱟᱜ ᱫᱟᱣᱤᱧ ᱧᱟᱢᱟ ᱛᱚᱵᱮ ᱛᱚᱧ ᱞᱟᱹᱭᱟ᱾ ᱢᱟᱥᱮ, ᱢᱟᱥᱮ ᱞᱟᱹᱭ ᱢᱮ ᱛᱚᱵᱮ᱾ ᱤᱧ ᱫᱚ ᱛᱮᱧᱟᱝ ᱯᱷᱮᱧᱟᱝ ᱪᱤᱞᱤ ᱦᱚᱸ ᱵᱟᱝ ᱠᱟᱹᱱᱟᱹᱧ᱾ ᱤᱧ ᱫᱚ ᱠᱟᱹᱭᱞᱩ ᱵᱟᱝᱟ, ᱠᱟᱹᱭᱞᱩ᱾ ᱠᱟᱹᱭᱞᱩ ᱫᱚ ᱪᱤᱞᱤᱭᱟ ᱢᱟᱥᱮ? ᱤᱧᱤᱡ ᱡᱟᱶᱟᱭ᱾ ᱛᱚ ᱠᱟᱹᱭᱞᱩ ᱵᱟᱹᱦᱩ ᱠᱟᱱᱟᱢ ᱛᱚ? ᱦᱳᱭ᱾ ᱦᱳᱭ, ᱵᱮᱥ ᱴᱷᱤᱠᱤᱧ ᱵᱟᱲᱟᱭᱟ, ᱟᱢ ᱠᱟᱹᱭᱞᱩ ᱵᱟᱹᱦᱩ ᱠᱟᱱᱟᱢ᱾ ᱠᱟᱹᱭᱞᱩ ᱛᱤᱞᱤᱧ ᱫᱚ ᱵᱟᱦᱨᱮ ᱫᱤᱥᱚᱢ ᱨᱮ ᱪᱤᱱᱦᱟᱹᱯ᱾ ᱟᱪᱪᱷᱟ᱾ ᱦᱟᱭᱫᱨᱟᱵᱟᱫᱽ ᱨᱮ᱾ ᱢᱤᱫ ᱛᱮ ᱫᱤᱱ ᱦᱚᱞ ᱠᱟᱞᱚᱢ ᱞᱤᱧ ᱠᱟᱹᱢᱤᱭᱮᱫ ᱛᱟᱦᱮᱸᱫ, ᱵᱩᱡᱷᱟᱹᱣ? 10,000 ᱴᱟᱠᱟ, 10,000 ᱴᱟᱠᱟᱢ ᱵᱩᱡᱷᱟᱹᱣ ᱫᱟᱲᱮᱭᱟᱜ ᱠᱟᱱᱟ ᱛᱚ? 10,000 ᱴᱟᱠᱟ ᱤᱧ ᱴᱷᱮᱡ ᱠᱷᱚᱡ ᱩᱫᱷᱟᱹᱨ ᱨᱮ ᱦᱟᱛᱟᱣ ᱞᱮᱫᱼᱟ᱾ ᱞᱟᱹᱭ ᱞᱮᱫᱼᱟᱭ 2021 ᱰᱤᱥᱮᱢᱵᱚᱨ, 2021 ᱢᱩᱪᱟᱹᱫ ᱛᱮᱫᱚ ᱯᱩᱭᱥᱟᱹᱧ ᱮᱢ ᱨᱩᱣᱟᱹᱲᱟᱢᱟ᱾ 2021 ᱯᱟᱨᱚᱢᱮᱱᱟ, 2022 ᱵᱚᱞᱚᱭᱮᱱᱟ, ᱱᱤᱛ ᱫᱷᱟᱹᱵᱤᱡ ᱯᱩᱭᱥᱟᱹ ᱫᱮᱠᱷᱟ ᱵᱟᱹᱱᱩᱜᱼᱟ᱾ ᱟᱡ ᱤᱧ ᱯᱷᱳᱱᱟᱭ ᱠᱟᱱ ᱠᱷᱟᱱ ᱯᱷᱳᱱ ᱵᱟᱭ ᱨᱤᱥᱤᱵᱷ᱾ ᱯᱷᱳᱱ ᱨᱤᱥᱤᱵᱷ ᱜᱮ ᱵᱟᱭ ᱨᱤᱥᱤᱵᱷ᱾ ᱢᱟᱱᱮ ᱫᱚ ᱦᱩᱭᱩᱜ ᱠᱟᱱᱟ, ᱯᱩᱭᱥᱟᱹ ᱫᱷᱟᱨ ᱟᱠᱟᱫ ᱵᱤᱱᱟᱭ ᱟᱹᱵᱤᱱ? ᱩᱫᱷᱟᱹᱨᱮ ᱦᱟᱛᱟᱣ ᱠᱟᱜᱼᱟᱭ 10,000 ᱴᱟᱠᱟ᱾ ᱟᱨ ᱮᱱᱟᱝ ᱠᱷᱚᱡ ᱡᱮ ᱤᱧ ᱛᱮᱧᱟᱝ ᱛᱮᱧᱟᱝ, ᱤᱧ ᱡᱮᱵᱤᱱ ᱛᱮᱧᱟᱝ ᱟᱹᱧ ᱠᱟᱱᱟ, ᱤᱧ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱷᱟᱹᱛᱤᱨ ᱤᱧ ᱫᱚ ᱱᱚᱝᱠᱟ ᱫᱚ ᱛᱮᱧᱟᱝ, ᱱᱚᱝᱠᱟ ᱞᱚᱴᱟ ᱫᱟᱜ ᱟᱛᱮᱫ ᱫᱚ ᱱᱩᱱᱟᱹᱜ ᱪᱚᱨᱪᱟ ᱫᱚ ᱪᱮᱫ ᱠᱷᱟᱹᱛᱤᱨ ᱦᱩᱭᱩᱜ ᱠᱟᱱᱟ? ᱟᱫᱚ ᱤᱧ ᱛᱮᱧᱟᱝ ᱞᱮᱠᱟ ᱢᱚᱦᱰᱟ ᱢᱟᱧ ᱧᱮᱞ ᱠᱮᱫ ᱛᱟᱵᱮᱱᱟ, ᱚᱱᱟ ᱛᱮᱜᱮ ᱛᱚ ᱤᱧ ᱛᱮᱧᱟᱝ ᱛᱮᱧᱟᱝ ᱟᱵᱮᱱ ᱠᱟᱱᱟ᱾ ᱞᱟᱹᱭ ᱨᱮᱱᱟᱜ ᱫᱟᱣ ᱮᱢ ᱧᱟᱢᱟ ᱛᱚᱵᱮ ᱛᱚ ᱡᱟᱦᱟᱱᱟᱜ᱾ ᱠᱟᱛᱷᱟ ᱫᱚ ᱦᱩᱭᱩᱜ ᱠᱟᱱᱟ ᱚᱱᱮ ᱚᱱᱟ, ᱵᱩᱡᱷᱟᱹᱣ, ᱤᱧ ᱫᱚ ᱛᱮᱧᱟᱝ ᱯᱮᱧᱟᱝ ᱫᱚ ᱵᱟᱝ ᱠᱟᱹᱱᱟᱹᱧ᱾ ᱦᱩᱭᱱᱟ? ᱦᱳᱭ, ᱦᱳᱭ᱾ ᱤᱧᱟᱹᱜ ᱧᱩᱛᱩᱢ ᱫᱚ ᱦᱩᱭᱩᱜ ᱠᱟᱱᱟ ᱠᱟᱹᱨᱢᱩ ᱴᱩᱰᱩ᱾ ᱠᱟᱹᱨᱢᱩ? ᱦᱳᱭ, ᱠᱟᱹᱨᱢᱩ ᱴᱩᱰᱩ ᱛᱤᱧ ᱧᱩᱛᱩᱢ, ᱵᱩᱡᱷᱟᱹᱣ? ᱦᱩᱭ ᱠᱚᱜᱼᱟ, ᱟᱹᱞᱤᱧ ᱫᱚ ᱵᱟᱹᱞᱤᱧ ᱪᱤᱱᱦᱟᱹᱣ ᱟᱠᱟᱫ ᱵᱤᱱᱟ᱾ ᱛᱤᱥ ᱦᱚᱸ ᱵᱟᱹᱵᱤᱱ ᱟᱸᱡᱚᱢ ᱵᱟᱲᱟ ᱠᱟᱜᱼᱟ ᱱᱚᱣᱟ ᱧᱩᱛᱩᱢ? ᱵᱟᱝᱟ, ᱟᱞᱮ ᱟᱹᱛᱩ ᱠᱚᱨᱮ ᱡᱟᱦᱟᱸ ᱠᱟᱱ ᱜᱮ, ᱫᱮ ᱠᱟᱹᱴᱤᱡ, ᱚᱠᱟ ᱥᱮᱱᱮ ᱪᱟᱞᱟᱣ ᱟᱠᱟᱱᱟ ᱥᱮ ᱚᱲᱟᱜ ᱨᱮ, ᱦᱟᱱᱮ ᱠᱟᱹᱴᱤᱡ ᱦᱚᱦᱚᱣᱟᱭ ᱵᱤᱱ᱾ ᱦᱮᱸ? ᱦᱚᱦᱚᱣᱟᱭᱟᱞᱤᱧ? ᱦᱳᱭ, ᱠᱟᱹᱭᱞᱩ᱾ ᱩᱱᱤ ᱫᱚ ᱚᱲᱟᱜ ᱨᱮᱜᱮ ᱵᱟᱹᱱᱩᱜ ᱮᱭᱟ᱾ ᱚᱲᱟᱜ ᱨᱮ ᱵᱟᱹᱱᱩᱜ ᱮᱭᱟ? 2 ᱥᱮᱨᱢᱟ ᱜᱟᱱ ᱦᱩᱭᱩᱜ ᱠᱟᱱᱟ, ᱚᱲᱟᱜ ᱜᱮ ᱵᱟᱭ ᱦᱤᱡᱩᱜ ᱠᱟᱱᱟ᱾ ᱯᱷᱳᱱ, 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 ᱪᱮᱫ ᱦᱚᱸ ᱵᱟᱹᱱᱩᱜ ᱛᱟᱭᱟ᱾ ᱚᱠᱟ ᱟᱠᱟᱱᱟᱭ? ᱵᱟᱦᱨᱮ ᱫᱤᱥᱚᱢ ᱮ ᱪᱟᱞᱟᱣ ᱟᱠᱟᱱᱟ, ᱪᱟᱞᱟᱣ ᱟᱠᱟᱱᱟᱭ, ᱦᱮᱡ ᱜᱮ ᱵᱟᱭ ᱦᱮᱡ ᱟᱠᱟᱱᱟ᱾ ᱟᱪᱪᱷᱟ᱾ ᱤᱧ ᱯᱷᱳᱱᱟᱭ ᱠᱟᱱ ᱨᱮᱦᱚᱸ ᱯᱷᱳᱱ ᱱᱟᱭ ᱴᱷᱚᱱ᱾ ᱯᱷᱳᱱ ᱦᱚᱸ ᱚᱱᱮ ᱡᱮ ᱞᱤᱧ ᱪᱟᱞᱟᱣ ᱞᱮᱱ ᱫᱚ, ᱩᱱᱤ ᱫᱚ ᱵᱟᱭ ᱨᱩᱣᱟᱹᱲ ᱟᱠᱟᱱᱟ? ᱵᱟᱭ ᱨᱩᱣᱟᱹᱲ ᱟᱠᱟᱱᱟ᱾ ᱟᱨ ᱯᱩᱭᱥᱟᱹ ᱞᱩᱭᱥᱟᱹ ᱠᱚᱦᱚᱸ ᱵᱟᱭ ᱵᱷᱮᱡᱟ ᱵᱟᱲᱟᱧ ᱠᱟᱱᱟ ᱤᱧ ᱫᱚ᱾ ᱪᱮᱫ ᱤᱧ ᱮᱢᱟ ᱵᱮᱱᱟ? 10,000 ᱫᱚ ᱛᱚᱵᱮ ᱪᱤᱠᱟᱹ ᱵᱩᱲᱟᱹᱧ ᱛᱤᱧᱟᱹ? ᱵᱟᱝᱟ, ᱵᱟᱝᱟ, ᱚᱱᱠᱟ ᱫᱚ ᱪᱮᱫ ᱦᱚᱸ ᱵᱟᱝ᱾ ᱤᱧ ᱱᱤᱛ ᱦᱚᱧ ᱴᱷᱤᱠᱟᱹ ᱠᱮᱜᱼᱟ, ᱠᱟᱹᱭᱞᱩ ᱵᱟᱹᱦᱩ ᱠᱟᱱᱟ ᱵᱤᱱ᱾ ᱡᱟᱦᱟᱱᱟᱜ ᱜᱮ ᱵᱚᱨᱚᱢ ᱤᱧ ᱤᱫᱤ ᱛᱟᱨᱟᱭᱟ, ᱮᱱᱛᱮ ᱨᱮᱦᱚᱸ ᱮᱠᱮᱱ ᱛᱤ ᱛᱮᱫᱚ ᱵᱟᱹᱧ ᱨᱩᱣᱟᱹᱲᱟ᱾ ᱪᱮᱫ ᱮᱢ ᱞᱟᱹᱭ ᱠᱮᱜᱼᱟ? ᱡᱟᱦᱟᱱᱟᱜ ᱮᱢ ᱤᱫᱤ ᱛᱤᱧᱟ? ᱚᱱᱟ ᱤᱭᱟᱹ ᱚᱠᱚᱭᱟᱜ ᱠᱟᱱᱟ ᱚᱱᱟ ᱥᱮᱠᱚᱞ? ᱚᱱᱟ ᱫᱚ ᱤᱧᱟᱜ ᱠᱟᱱᱟ, ᱤᱧᱤᱧ ᱫᱮᱡ ᱵᱟᱲᱟᱜ ᱠᱟᱱᱟ᱾ ᱚᱱᱟ ᱥᱮᱠᱚᱞ ᱛᱟᱱᱟᱜ ᱤᱧ ᱤᱫᱤᱭᱟ᱾ ᱚᱱᱟ ᱠᱚᱫᱚ ᱵᱟᱹᱧ ᱤᱫᱤ ᱦᱚᱪᱚ ᱟᱵᱤᱱᱟ᱾ ᱪᱮᱫᱟᱜ? ᱚᱱᱟ ᱫᱚ ᱤᱧᱤᱧ ᱠᱤᱨᱤᱧ ᱟᱠᱟᱫᱼᱟ᱾ ᱩᱱᱤ ᱟᱡ ᱮ ᱠᱤᱨᱤᱧ ᱦᱚᱴᱚ ᱠᱟᱜ ᱞᱮᱠᱷᱟᱱ ᱟᱹᱵᱤᱱ ᱵᱤᱱ ᱤᱫᱤ ᱠᱮᱭᱟ᱾ ᱚᱱᱟ ᱫᱚ ᱤᱧᱟᱜ ᱠᱷᱩᱫ ᱠᱟ ᱠᱚᱢᱟᱲᱤ ᱠᱟᱱ ᱛᱤᱧᱟ᱾ ᱵᱟᱝᱟ, ᱵᱟᱝᱟ, ᱤᱫᱤ ᱛᱮ ᱦᱩᱭᱩᱜᱼᱟ᱾ ᱴᱤᱵᱷᱤ ᱠᱚ ᱦᱮᱱᱟᱜᱼᱟ, ᱯᱷᱨᱤᱡᱽ, ᱴᱤᱵᱷᱤ, ᱡᱟᱦᱟᱱᱟᱜ ᱠᱚ᱾ ᱱᱚᱣᱟ ᱵᱩᱥᱩᱵ ᱚᱲᱟᱜ ᱵᱤᱱ ᱧᱮᱞᱮᱫᱼᱟ ᱛᱚ? ᱦᱮᱸ᱾ ᱱᱚᱣᱟ ᱨᱮ ᱴᱤᱵᱷᱤ, ᱯᱷᱨᱤᱡᱽ, ᱯᱷᱟᱹᱨᱤᱡᱽ ᱮ ᱛᱟᱦᱮᱸ ᱟᱵᱤᱱᱟ᱾ ᱟᱫᱚ ᱪᱮᱫ ᱦᱮᱱᱟᱜᱼᱟ, ᱪᱮᱫ ᱦᱮᱱᱟᱜᱼᱟ? ᱪᱮᱫ ᱦᱚᱸ ᱵᱟᱹᱱᱩᱜᱼᱟ ᱟᱡ ᱧᱩᱛᱩᱢ ᱛᱮᱫᱚ ᱱᱚᱰᱮ ᱫᱚ, ᱡᱚᱛᱚ ᱤᱧᱟᱜ ᱧᱩᱛᱩᱢ ᱛᱮ ᱢᱮᱱᱟᱜᱼᱟ᱾ ᱪᱮᱫ ᱦᱚᱸ ᱵᱟᱹᱱᱩᱜᱼᱟ? ᱵᱟᱝᱟ᱾ ᱚᱱᱠᱟ ᱫᱚ ᱵᱟᱝᱟ, ᱡᱟᱦᱟᱱᱟᱜ ᱜᱮ ᱤᱧ ᱫᱩᱧ ᱤᱫᱤ ᱛᱟᱨᱟ, ᱠᱟᱸᱥᱟ ᱞᱚᱴᱟ, ᱠᱟᱸᱥᱟ ᱛᱷᱟᱹᱨᱤ ᱠᱚᱧ ᱤᱫᱤ ᱛᱟᱨᱟᱭᱟ᱾ ᱢᱟ, ᱚᱱᱟ ᱥᱴᱤᱞ ᱞᱚᱴᱟ ᱠᱟᱱ ᱛᱤᱧᱟ, ᱱᱚᱣᱟ ᱠᱚ ᱵᱟᱹᱧ ᱤᱫᱤ ᱦᱚᱪᱚ ᱟᱢᱟ᱾ ᱦᱮᱸ? ᱟᱫᱚ ᱩᱫᱷᱟᱹᱨ ᱯᱩᱭᱥᱟᱹ ᱦᱟᱞᱟ ᱢᱟ ᱫᱚᱨᱠᱟᱨ ᱥᱮ᱾ ᱤᱧ ᱫᱚ ᱵᱟᱹᱧ ᱮᱢ ᱫᱟᱲᱮᱭᱟᱵᱤᱱᱟ, ᱚᱱᱟ ᱫᱚ ᱟᱡ ᱜᱮ ᱯᱷᱳᱱᱟᱭ ᱛᱮ ᱞᱟᱹᱭᱟᱭ ᱵᱤᱱ᱾ ᱚᱱᱠᱟ ᱢᱟ ᱵᱟᱝ ᱦᱩᱭᱩᱜ ᱜᱮᱭᱟ, ᱢᱩᱪᱟᱹᱫ ᱨᱮ ᱡᱟᱦᱟᱸ ᱟᱠᱟᱱ ᱜᱮ ᱱᱚᱣᱟ ᱤᱭᱟᱹ ᱛᱟᱨᱟ᱾ ᱪᱮᱫ? ᱯᱟᱨᱠᱚᱢ ᱛᱟᱨᱟ᱾ ᱱᱚᱣᱟ ᱦᱚᱲ ᱯᱩᱭᱥᱟᱹ ᱮᱢ ᱠᱟᱛᱮ ᱫᱮᱡ ᱦᱚᱪᱚ ᱠᱟᱛᱮ ᱜᱮ ᱠᱟᱱᱟ, ᱱᱚᱜᱼᱚᱭ ᱥᱟᱵ ᱠᱟᱹᱧ ᱥᱟᱵ, ᱢᱟᱱᱮ ᱫᱩᱲᱩᱵ ᱦᱚᱪᱚ ᱟᱫᱮᱭᱟ, ᱤᱭᱟᱹ ᱠᱤᱫᱤᱧ, ᱡᱚᱛᱚᱱ ᱠᱤᱫᱤᱧ, ᱮᱢᱟᱱᱟ, ᱟᱨᱦᱚᱸ ᱯᱟᱨᱠᱚᱢ ᱤᱫᱤ ᱛᱤᱧ ᱞᱟᱜᱟᱫ ᱮ ᱞᱟᱹᱭᱮᱫᱼᱟ᱾ ᱯᱟᱨᱠᱚᱢ ᱦᱚᱸ ᱵᱟᱵᱮᱱ ᱤᱫᱤ ᱦᱚᱪᱚᱭᱟ? ᱪᱮᱫᱟᱜ ᱤᱧ ᱤᱫᱤ ᱦᱚᱪᱚᱣᱟᱢᱟ ᱵᱷᱟᱞᱟ? ᱤᱫᱤ ᱜᱮ᱾ ᱪᱮᱫᱟᱜ? ᱡᱟᱦᱟᱸ ᱞᱮᱠᱟ ᱨᱮᱜᱤᱧ ᱤᱫᱤ ᱜᱮᱭᱟ᱾ ᱯᱩᱭᱥᱟᱹ ᱦᱚᱠ ᱵᱤᱱ ᱫᱷᱟᱨᱟᱣ ᱠᱟᱜᱼᱟ, ᱤᱧᱟᱹᱜ ᱯᱩᱭᱥᱟᱹ ᱵᱤᱱ ᱠᱷᱚᱨᱪᱚ ᱠᱟᱜᱼᱟ, ᱵᱟᱹᱧ ᱤᱫᱤᱭᱟ? ᱟᱵᱤᱱᱟᱜ ᱥᱚᱝᱥᱟᱨ, ᱟᱵᱤᱱᱟᱜ ᱚᱲᱟᱜ ᱠᱟᱱᱟ ᱛᱚ, ᱛᱚ ᱩᱫᱷᱟᱹᱨ ᱠᱟᱜᱼᱟᱭ ᱩᱱᱤ, ᱱᱤᱦᱟᱹᱛᱤ ᱟᱵᱤᱱᱟᱜ ᱠᱷᱚᱨᱪᱚ ᱪᱮᱫ ᱠᱷᱚᱨᱪᱚ ᱠᱚᱨᱮ ᱪᱚᱝ ᱞᱟᱜᱟᱣ ᱠᱚᱜ ᱜᱮᱭᱟ᱾ ᱟᱹᱞᱤᱧᱟᱜ ᱠᱷᱚᱨᱪᱚ ᱠᱚᱨᱮ ᱪᱮᱫ ᱦᱚᱸ ᱵᱟᱝ ᱞᱟᱜᱟᱣ ᱠᱟᱱᱟ, ᱤᱧ ᱫᱚ ᱪᱮᱫ ᱦᱚᱸ ᱵᱟᱹᱧ ᱵᱟᱲᱟᱭᱟ ᱚᱱᱟ ᱯᱩᱭᱥᱟᱹ ᱠᱚᱨᱮ᱾ ᱟᱹᱰᱤ ᱰᱮᱧᱡᱚᱨ ᱵᱟᱹᱦᱩ ᱠᱩᱲᱤ ᱫᱚ ᱟᱹᱵᱤᱱ ᱢᱟ᱾ Danger two danger. Danger two danger, ᱢᱤᱫᱴᱟᱝ ᱠᱟᱛᱷᱟ ᱜᱮ ᱵᱟᱹᱵᱤᱱ ᱵᱩᱡᱷᱟᱹᱣᱮᱫᱼᱟ᱾ ᱟᱹᱞᱤᱧ ᱤᱫᱤ ᱠᱟᱛᱮᱫ ᱜᱮᱞᱤᱧ ᱪᱟᱞᱟᱜᱼᱟ ᱡᱟᱦᱟᱱᱟᱜ ᱜᱮ᱾ ᱢᱟᱥᱮ ᱢᱤᱫᱴᱤᱡ ᱡᱤᱱᱤᱥ ᱡᱚᱴᱮᱫ ᱪᱮᱫ ᱡᱚᱴᱮᱫ ᱛᱤᱧ ᱢᱮ ᱦᱟᱸᱜ᱾ ᱚᱫᱷᱟᱣ ᱢᱮᱭᱟ ᱞᱟᱝ ᱟᱢ ᱦᱚᱲ᱾ ᱱᱚᱣᱟ ᱠᱚ ᱛᱟᱱᱟᱜ ᱤᱧ ᱤᱫᱤᱭᱟ ᱫᱮ᱾ ᱦᱟᱯᱮ, ᱦᱟᱯᱮ, ᱱᱚᱣᱟᱧ ᱤᱫᱤ ᱜᱮ, ᱱᱚᱣᱟᱧ ᱤᱫᱤ ᱜᱮ᱾ ᱦᱮᱸ, ᱱᱚᱣᱟᱧ ᱤᱫᱤ ᱜᱮ᱾ ᱫᱚᱦᱚᱭ ᱞᱮᱢ, ᱫᱚᱦᱚᱭ ᱞᱮᱢ, ᱵᱮᱥ ᱵᱮᱥ ᱛᱤᱧ ᱢᱮᱛᱟᱢ ᱠᱟᱱᱟ, ᱫᱚᱦᱚᱭ ᱞᱮᱢ᱾ ᱪᱮᱫ? ᱤᱧᱤᱧ ᱤᱫᱤ ᱜᱮᱭᱟ, ᱱᱚᱣᱟᱧ ᱤᱫᱤ ᱜᱮᱭᱟ᱾ ᱤᱫᱤᱭᱟᱢ ᱛᱚ, ᱴᱷᱤᱠ ᱜᱮᱭᱟ᱾ ᱯᱟᱨᱠᱚᱢ ᱠᱚᱦᱚᱧ ᱤᱫᱤᱭᱟ᱾ ᱴᱷᱤᱠ ᱜᱮᱭᱟ, ᱴᱷᱤᱠ ᱜᱮᱭᱟ, ᱤᱫᱤᱭᱟᱢ ᱛᱚ, ᱴᱷᱤᱠ ᱜᱮᱭᱟ᱾ ᱟᱨ ᱱᱚᱣᱟ ᱨᱮᱱᱟᱜ ᱢᱟᱱᱮ ᱡᱷᱚᱛᱚ ᱥᱩᱫ ᱢᱩᱲ ᱡᱷᱚᱛᱚ ᱯᱩᱭᱥᱟᱹᱧ ᱨᱩᱣᱟᱹᱲ ᱠᱟᱜ ᱛᱟᱢᱟ᱾ ᱦᱮᱸ᱾ ᱟᱢ ᱢᱤᱫᱴᱤᱡ ᱠᱟᱛᱷᱟᱧ ᱞᱟᱹᱭᱟᱢ ᱠᱟᱱᱟ᱾ ᱦᱮᱡ ᱮᱱᱟᱢ, ᱥᱮᱵᱚᱠ ᱠᱮᱫ ᱢᱤᱭᱟᱹᱧ, ᱠᱷᱟᱹᱡᱟᱹᱲᱤ, ᱪᱤᱱᱤ, ᱛᱟᱵᱮᱱ ᱠᱚ ᱡᱷᱚᱛᱚᱣᱟᱜ ᱤᱧ ᱮᱢᱟᱫ ᱢᱮᱭᱟ᱾ ᱚᱱᱟ ᱢᱟᱲᱟᱝ ᱮᱢ ᱠᱟᱜ ᱛᱤᱧ ᱢᱮ ᱤᱧ, ᱛᱟᱨᱯᱚᱨᱮ ᱟᱢ ᱛᱤᱱᱟᱹᱜ ᱯᱩᱭᱥᱟᱹᱢ ᱤᱫᱤᱭᱟ ᱡᱷᱚᱛᱚ ᱤᱫᱤ ᱢᱮ᱾ ᱠᱷᱟᱹᱡᱟᱹᱲᱤ, ᱪᱤᱱᱤ, ᱛᱟᱵᱮᱱ? ᱦᱳᱭ᱾ ᱚᱱᱮ ᱡᱮ ᱡᱟᱦᱟᱸᱧ ᱡᱚᱢ ᱠᱮᱫ ᱫᱚ? ᱦᱳᱭ᱾ ᱴᱷᱤᱠ ᱜᱮᱭᱟ, ᱫᱚᱠᱟᱱ ᱠᱷᱚᱱᱤᱧ ᱟᱹᱜᱩᱣᱟᱢ ᱠᱟᱱᱟ᱾ ᱫᱚᱠᱟᱱ ᱠᱷᱚᱱ ᱫᱚ ᱵᱟᱝᱟ, ᱱᱤᱛᱚᱜ ᱮᱢ ᱡᱚᱢ ᱠᱟᱜ ᱢᱟᱱᱮ ᱱᱤᱛᱚᱜ ᱨᱩᱣᱟᱹᱲ ᱠᱟᱜ ᱛᱤᱧ ᱢᱮ᱾ ᱤᱧ ᱨᱩᱣᱟᱹᱲ ᱠᱟᱜ ᱛᱤᱧ ᱢᱮ, ᱛᱟᱨᱯᱚᱨᱮ ᱟᱢᱟᱜ ᱯᱩᱭᱥᱟᱹᱧ ᱮᱢᱟᱢ ᱛᱮ ᱟᱢᱮᱢ ᱪᱟᱞᱟᱜᱼᱟ ᱚᱲᱟᱜ᱾ ᱱᱤᱛᱚᱜ ᱱᱚᱣᱟᱧ ᱡᱚᱢ ᱠᱮᱫ ᱫᱚ ᱚᱱᱟᱧ ᱨᱩᱣᱟᱹᱲᱟ? ᱦᱳᱭ, ᱱᱚᱣᱟ ᱢᱟ ᱩᱱ ᱫᱤᱱ ᱨᱮᱱᱟᱜ ᱠᱟᱱᱟ᱾ ᱦᱮᱸ᱾ ᱱᱤᱛᱚᱜ ᱡᱟᱦᱟᱸᱢ ᱡᱚᱢ ᱠᱮᱜᱼᱟ, ᱱᱤᱛᱚᱜ ᱜᱮ ᱨᱩᱣᱟᱹᱲ ᱠᱟᱜ ᱛᱤᱧ ᱢᱮ᱾ ᱚᱱᱟ ᱫᱚ ᱪᱤᱠᱟᱹᱧ ᱨᱩᱣᱟᱹᱲᱟ? ᱱᱤᱛᱚᱜ ᱛᱚᱵᱮ ᱫᱚ ᱤᱡ ᱚᱰᱚᱠ ᱦᱩᱭᱩᱜᱼᱟ᱾ ᱤᱧ ᱪᱮᱫ ᱦᱚᱸ ᱵᱟᱹᱧ ᱵᱟᱲᱟᱭᱟ᱾ ᱤᱡ ᱚᱰᱚᱠ ᱠᱚᱫᱚ ᱵᱟᱝ, ᱚᱱᱟ ᱤᱡ ᱠᱷᱟᱱ ᱟᱹᱲᱤᱥ ᱜᱮ ᱥᱚᱣᱟ ᱦᱟᱸᱜ ᱵᱟ᱾ ᱤᱧ ᱪᱮᱫ ᱞᱮᱠᱟᱢ ᱡᱚᱢ ᱞᱮᱜᱼᱟ, ᱚᱱᱠᱟ ᱜᱮ ᱞᱚᱜᱚᱱ ᱚᱰᱚᱠ ᱠᱟᱜ ᱛᱤᱧ ᱢᱮ᱾ ᱛᱚᱵᱮ ᱫᱚᱧ ᱵᱮᱡ ᱚᱰᱚᱠᱟ? ᱪᱮᱫᱟᱜ? ᱵᱮᱡ ᱚᱰᱚᱠ ᱦᱚᱸ ᱵᱟᱝᱟ, ᱤᱧ ᱫᱚ ᱜᱚᱴᱟᱞ ᱜᱚᱴᱟᱞ ᱜᱮ᱾ ᱜᱚᱴᱟᱞ ᱟᱨᱚ ᱨᱚᱦᱚᱲ ᱨᱚᱦᱚᱲᱟᱜ? ᱦᱳᱭ, ᱨᱚᱦᱚᱲ ᱨᱚᱦᱚᱲᱟᱜ ᱜᱮ᱾ ᱞᱚᱜᱚᱱᱮᱢ ᱚᱰᱚᱠᱮᱫ ᱛᱤᱧᱟ ᱥᱮ? ᱦᱟᱯᱮ, ᱴᱷᱤᱠ ᱜᱮᱭᱟ, ᱫᱚᱠᱟᱱ ᱠᱷᱚᱱ ᱠᱤᱨᱤᱧ ᱟᱹᱜᱩᱭᱮᱫ᱾ ᱫᱚᱠᱟᱱ ᱠᱷᱚᱱ ᱠᱚᱫᱚ ᱵᱟᱝᱟ, ᱱᱤᱛᱚᱜ ᱜᱮ ᱚᱰᱚᱠ ᱠᱟᱜ ᱛᱤᱧ ᱢᱮ᱾ ᱚᱡᱚᱵ ᱵᱟᱹᱦᱩ ᱠᱩᱲᱤ, ᱟᱹᱰᱤ ᱰᱮᱧᱡᱟᱨ ᱵᱟᱹᱦᱩ ᱠᱩᱲᱤ ᱫᱚ ᱱᱩᱭ ᱢᱟ᱾ ᱚᱡᱚᱵ᱾ ᱞᱚᱜᱚᱱ ᱚᱰᱚᱠᱟᱹᱧ ᱢᱮ, ᱤᱧ ᱞᱚᱜᱚᱱ ᱚᱰᱚᱠᱟᱹᱧ ᱢᱮ, ᱵᱟᱠᱷᱟᱱ ᱟᱢᱟᱜ ᱯᱩᱭᱥᱟᱹ ᱵᱟᱹᱧ ᱨᱩᱣᱟᱹᱲ ᱛᱟᱢᱟ, ᱩᱴᱷᱟᱹᱣ ᱢᱮ ᱫᱩ᱾ ᱱᱚᱜᱼᱚᱭ, ᱦᱮᱸ, ᱚᱱᱟ ᱫᱚ ᱱᱤᱛᱤᱧ ᱡᱚᱢ ᱠᱮᱜᱼᱟ᱾ ᱱᱤᱛᱤᱧ ᱡᱚᱢ ᱠᱮᱜᱼᱟ᱾ ᱡᱚᱢ ᱯᱚᱨᱮ, ᱢᱤᱫᱴᱟᱝ ᱢᱟᱹᱱᱢᱤ ᱡᱚᱢ ᱯᱚᱨᱮ ᱚᱱᱟ ᱫᱚ ᱪᱤᱠᱟᱹᱛᱮ ᱚᱰᱚᱠ ᱨᱩᱣᱟᱹᱲᱚᱜᱼᱟ? ᱚᱰᱚᱠ ᱢᱮ, ᱟᱢ ᱚᱰᱚᱠ ᱦᱚᱪᱚᱭ ᱢᱮ᱾ ᱤᱧ ᱪᱮᱫ ᱦᱚᱸ ᱵᱟᱹᱧ ᱵᱟᱲᱟᱭᱟ, ᱟᱢ ᱚᱰᱚᱠ ᱦᱚᱪᱚᱭ ᱢᱮ᱾ ᱡᱟᱦᱟᱸᱢ ᱡᱚᱢ ᱟᱠᱟᱫ ᱛᱤᱧᱟᱹ ᱡᱷᱚᱛᱚ ᱥᱩᱫ ᱢᱩᱲ ᱡᱷᱚᱛᱚ ᱚᱰᱚᱠ ᱠᱟᱜ ᱛᱤᱧ ᱢᱮ᱾ ᱱᱚᱣᱟ ᱫᱚ ᱟᱹᱰᱤ ᱩᱞᱴᱟᱹ ᱵᱩᱫᱷᱤᱜ ᱠᱟᱱᱟ᱾ ᱩᱞᱴᱟᱹ ᱵᱩᱫᱷᱤ ᱢᱟᱱᱮ ᱪᱟᱞᱟᱜ ᱵᱤᱱ ᱛᱚᱵᱮ᱾ ᱯᱩᱭᱥᱟᱹ ᱯᱩᱭᱥᱟᱹ ᱵᱟᱹᱧ ᱮᱢᱟ ᱵᱮᱱᱟ, ᱪᱟᱞᱟᱜ ᱵᱮᱱ ᱫᱩ᱾ ᱚᱠᱟ ᱦᱚᱨ ᱛᱮᱵᱮᱱ ᱦᱮᱡ ᱞᱮᱱᱟ, ᱚᱱᱟ ᱦᱚᱨ ᱛᱮᱜᱮ ᱨᱩᱣᱟᱹᱲ ᱵᱮᱱ᱾ ᱵᱟᱹᱞᱤᱧ ᱮᱢᱚᱜᱼᱟ᱾ ᱴᱷᱤᱠ ᱜᱮᱭᱟ, ᱴᱷᱤᱠ ᱜᱮᱭᱟ, ᱟᱹᱞᱤᱧ ᱞᱤᱧ ᱵᱩᱡᱷᱟᱹᱣ ᱪᱟᱵᱟ ᱠᱮᱜᱼᱟ ᱡᱚᱛᱚᱱᱟᱜ ᱠᱟᱛᱷᱟ᱾ ᱟᱹᱵᱤᱱ ᱯᱷᱟᱭᱱᱟᱞ ᱠᱟᱛᱷᱟ ᱦᱩᱭᱩᱜ ᱠᱟᱱᱟ, ᱵᱟᱹᱵᱤᱱ ᱮᱢᱚᱜᱼᱟ᱾ ᱵᱟᱹᱞᱤᱧ ᱮᱢᱚᱜᱼᱟ᱾ 10,000 ᱴᱟᱠᱟ ᱵᱟᱹᱵᱤᱱ ᱮᱢᱚᱜᱼᱟ ᱟᱹᱞᱤᱧ ᱡᱩᱫᱤ ᱟᱹᱞᱤᱧᱟᱜ ᱡᱤᱱᱤᱥ ᱵᱤᱱ ᱨᱩᱣᱟᱹᱲ ᱠᱟᱜ ᱛᱟᱹᱞᱤᱧᱟ᱾ ᱦᱳᱭ, ᱚᱱᱟ ᱡᱤᱱᱤᱥ ᱵᱟᱝ ᱨᱩᱣᱟᱹᱲᱚᱜᱼᱟ, ᱱᱤᱛᱚᱜ ᱵᱟᱝ ᱨᱩᱣᱟᱹᱲᱚᱜᱼᱟ᱾ ᱵᱩᱡᱷᱟᱹᱣ ᱠᱮᱜᱼᱟ ᱞᱤᱧ, ᱟᱫᱚ ᱪᱮᱫ? ᱟᱹᱰᱤ ᱰᱮᱧᱡᱟᱨ ᱵᱟᱹᱦᱩ ᱠᱩᱲᱤ ᱠᱟᱱᱟ ᱵᱤᱱ᱾ ᱦᱳᱭ, ᱛᱚᱵᱮ ᱥᱮᱱᱚᱜ ᱠᱟᱱᱟᱞᱤᱧ᱾ ᱪᱟᱞᱟᱜ ᱵᱤᱱ ᱫᱩ᱾ ᱢᱟ, ᱱᱟ ᱪᱤᱞᱤ ᱵᱷᱟᱹᱵᱤ ᱠᱤᱫᱤᱧ ᱱᱚᱰᱮ ᱦᱮᱡ ᱮᱱᱟ ᱯᱩᱭᱥᱟᱹ ᱠᱚᱠᱚᱭ᱾ ᱪᱟᱞᱟᱜ ᱵᱤᱱ ᱫᱩ᱾ ᱪᱮᱫ ᱵᱤᱱ ᱠᱚᱭᱚᱜ ᱵᱟᱲᱟ? ᱩᱴᱷᱟᱹᱜ ᱵᱤᱱ ᱞᱚᱜᱚᱱ᱾